ᱠᱚᱨᱱᱟᱴᱚᱠ ᱨᱮᱱᱟᱜ ᱵᱤᱱᱫᱩᱨ ᱴᱳᱞ ᱜᱮᱴ ᱨᱮ ᱢᱤᱫᱴᱟᱝ ᱢᱟᱨᱟᱝ ᱮᱠᱥᱤᱰᱮᱱᱴ ᱜᱷᱚᱴᱚᱱ ᱦᱩᱭ ᱟᱠᱟᱱᱟ᱾ ᱴᱳᱞ ᱜᱮᱴ ᱥᱟᱢᱟᱝ ᱨᱮ ᱥᱯᱤᱰ ᱛᱮ ᱦᱤᱡᱩᱜ ᱠᱟᱱ ᱛᱟᱦᱮᱸᱱ ᱢᱤᱫᱴᱟᱝ ᱮᱢᱵᱩᱞᱮᱱᱥ ᱜᱟᱹᱰᱤ ᱯᱟᱞᱴᱤ ᱮᱱᱟ᱾ ᱱᱚᱣᱟ ᱮᱢᱵᱩᱞᱮᱱᱥ ᱯᱟᱞᱴᱤ ᱜᱷᱚᱴᱚᱱ ᱨᱮ ᱯᱩᱱ ᱦᱚᱲ ᱟᱹᱰᱤ ᱡᱟᱹᱥᱛᱤ ᱠᱚ ᱜᱷᱟᱹᱞ ᱟᱠᱟᱱᱟ᱾ ᱵᱟᱲᱟᱭ ᱡᱚᱝ ᱠᱟᱛᱷᱟ ᱠᱟᱱᱟ ᱡᱮ ᱮᱢᱵᱩᱞᱮᱱᱥ ᱜᱟᱹᱰᱤ ᱛᱮ ᱢᱤᱫᱴᱟᱝ ᱯᱮᱥᱮᱱᱴ ᱦᱚᱱᱟᱣᱨᱟ ᱦᱟᱥᱯᱟᱛᱟᱞ ᱛᱮᱠᱚ ᱤᱫᱤᱭᱮ ᱠᱟᱱ ᱛᱟᱦᱮᱱᱟ᱾ ᱦᱚᱲ ᱠᱚᱣᱟᱜ ᱞᱟᱹᱭ ᱡᱮ ᱚᱱᱟ ᱮᱢᱵᱩᱞᱮᱱᱥ ᱜᱟᱹᱰᱤ ᱫᱚ ᱟᱹᱰᱤ ᱡᱟᱹᱥᱛᱤ ᱥᱯᱤᱰ ᱨᱮ ᱛᱟᱦᱮᱸ ᱠᱟᱱᱟ᱾ ᱮᱢᱵᱩᱞᱮᱱᱥ ᱰᱨᱟᱭᱵᱷᱟᱨ ᱜᱟᱹᱰᱤ ᱵᱟᱝ ᱮ ᱠᱚᱱᱴᱨᱳᱞ ᱫᱟᱲᱮᱭᱟᱜ ᱛᱮ ᱵᱨᱮᱠ ᱯᱷᱮᱞ ᱨᱮᱱᱟᱜ ᱠᱟᱛᱷᱟ ᱦᱚᱸ ᱨᱟᱠᱟᱵ ᱦᱤᱡᱩᱜ ᱠᱟᱱᱟ᱾ ᱟᱨ ᱱᱤᱛᱚᱜ ᱩᱱᱠᱩ ᱯᱩᱱ ᱦᱚᱲ ᱜᱷᱟᱹᱞ ᱟᱠᱟᱱ ᱦᱟᱞᱚᱛ ᱨᱮ ᱦᱚᱥᱯᱤᱴᱟᱞ ᱨᱮᱠᱚ ᱤᱫᱤ ᱟᱠᱟᱫ ᱠᱚᱣᱟ᱾ ᱩᱱᱠᱩᱣᱟᱜ ᱚᱸᱰᱮ ᱜᱮ ᱛᱤᱠᱪᱷᱟᱹ ᱪᱟᱞᱟᱜ ᱠᱟᱱᱟ᱾ ᱟᱨ ᱱᱚᱣᱟ ᱮᱢᱵᱩᱞᱮᱱᱥ ᱮᱠᱥᱤᱰᱮᱱᱴ ᱨᱮᱱᱟᱜ ᱜᱷᱚᱴᱚᱱ ᱥᱤᱥᱤᱴᱤᱵᱷᱤ ᱠᱮᱢᱮᱨᱟ ᱨᱮ ᱨᱮᱠᱚᱨᱰ ᱟᱠᱟᱱᱟ᱾